ᱢᱟ ᱮᱱᱠᱷᱟᱱ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱠᱚᱜᱮ ᱡᱚᱦᱟᱨ᱾ ᱛᱮᱦᱮᱧ ᱟᱵᱚ ᱠᱟᱛᱷᱟ ᱵᱚᱱ ᱟᱸᱡᱚᱢᱟ ᱢᱳᱨ ᱡᱚᱝᱜᱚᱞᱯᱩᱨ ᱟᱹᱛᱩ, ᱡᱟᱦᱟᱸ ᱫᱚ ᱫᱤᱥᱚᱢ ᱵᱟᱲ ᱟᱠᱟᱱ᱾ ᱛᱚ ᱱᱚᱣᱟ ᱤᱫᱤ ᱠᱟᱛᱮ All India Tribal Development Council ᱥᱮ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱪᱮᱫ ᱮ ᱢᱮᱢᱮᱱ ᱠᱟᱱᱟ, ᱛᱮᱦᱮᱧ ᱟᱵᱚ ᱠᱟᱛᱷᱟᱭ ᱟᱸᱡᱚᱢ ᱟᱵᱚᱱᱟ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱥᱮ All India Tribal Development Council Purulia ᱡᱮᱞᱟ ᱯᱨᱮᱥᱤᱰᱮᱱᱴ ᱢᱟᱱᱚᱛᱟᱱ ᱥᱩᱵᱳᱫᱷ ᱢᱩᱨᱢᱩ ᱜᱚᱢᱠᱮ᱾ ᱩᱱᱤᱭᱟᱜ ᱢᱚᱪᱟ ᱠᱟᱛᱷᱟ ᱛᱮᱵᱚᱱ ᱟᱸᱡᱚᱢ ᱢᱟ ᱵᱟᱲᱮ ᱫᱤᱥᱚᱢ ᱵᱟᱲ ᱟᱠᱟᱱ ᱢᱳᱨ ᱡᱚᱝᱜᱚᱞᱯᱩᱨ ᱟᱹᱛᱩ᱾ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱥᱮ All India Tribal Development Council, ᱚᱱᱟ ᱢᱚᱦᱚᱞ ᱵᱟᱭᱥᱤ ᱨᱮ ᱥᱮ ᱢᱳᱨ ᱡᱚᱝᱜᱚᱞᱯᱩᱨ ᱤᱫᱤ ᱠᱟᱛᱮ ᱥᱮ ᱢᱳᱨ ᱡᱚᱝᱜᱚᱞᱯᱩᱨ ᱜᱷᱚᱴᱚᱱ ᱨᱮ ᱛᱤᱱᱟᱹᱜ ᱜᱟᱱ ᱡᱚᱯᱲᱟᱣ ᱮ ᱛᱟᱦᱮᱸ ᱠᱟᱱᱟ ᱥᱮ ᱵᱟᱭ ᱛᱟᱦᱮᱸ ᱠᱟᱱᱟ, ᱟᱨ ᱟᱭᱟᱜ ᱱᱤᱛᱤ ᱟᱫᱚᱨᱥᱚ ᱠᱚᱫᱚ ᱪᱮᱫ ᱠᱟᱱ ᱛᱟᱭᱟ᱾ ᱡᱚᱦᱟᱨ ᱜᱮ ᱫᱤᱥᱚᱢ ᱦᱚᱲ ᱟᱨ ᱵᱟᱹᱵᱩ ᱛᱟᱠᱚ ᱦᱮᱡ ᱟᱠᱟᱱ ᱥᱟᱱᱟᱢ ᱠᱚᱜᱮ ᱡᱚᱦᱟᱨ᱾ ᱤᱧ ᱫᱚ ᱦᱩᱭᱩᱜ ᱠᱟᱱᱟ ᱥᱩᱵᱳᱫᱷ ᱢᱩᱨᱢᱩ, ᱟᱛᱳ ᱚᱲᱟᱜ ᱯᱟᱲᱟᱥᱳᱞ, ᱰᱟᱠ ᱚᱲᱟᱜ ᱪᱩᱱᱟᱹᱜ, ᱛᱷᱟᱱᱟ ᱠᱟᱥᱤᱯᱩᱨ, ᱡᱮᱞᱟ ᱯᱩᱨᱩᱞᱤᱭᱟᱹ᱾ ᱟᱨ ᱤᱧ ᱫᱚ ᱱᱤᱛᱚᱜ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱥᱮ All India Tribal Development Council, ᱱᱚᱣᱟ ᱯᱟᱦᱴᱟ ᱠᱷᱚᱱ ᱯᱩᱨᱩᱞᱤᱭᱟᱹ ᱡᱮᱞᱟ ᱨᱮᱱ ᱱᱤᱛᱚᱜ ᱤᱧ ᱯᱨᱮᱥᱤᱰᱮᱱᱴ ᱞᱮᱠᱟᱛᱮ ᱢᱤᱱᱟᱹᱧᱟ᱾ ᱟᱪᱪᱷᱟ ᱜᱚᱢᱠᱮ, ᱡᱟᱦᱟᱸ ᱫᱚ ᱢᱳᱨ ᱡᱚᱝᱜᱚᱞᱯᱩᱨ ᱟᱹᱛᱩ ᱠᱚ ᱫᱤᱥᱚᱢ ᱵᱟᱲ ᱠᱮᱫ, ᱛᱚ ᱚᱱᱟ ᱞᱮᱠᱟᱛᱮ ᱱᱚᱰᱮ ᱯᱟᱢᱯᱞᱮᱴ ᱟᱫᱷᱟᱨ ᱛᱮ ᱧᱮᱞᱚᱜ ᱠᱟᱱᱟ ᱡᱮ ᱱᱚᱰᱮ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱦᱚᱸ ᱱᱚᱣᱟ ᱨᱮ ᱡᱚᱯᱲᱟᱣ ᱢᱮᱱᱟᱭᱟ᱾ ᱛᱚ ᱱᱚᱣᱟ ᱤᱫᱤ ᱠᱟᱛᱮ ᱟᱵᱮᱱ ᱪᱮᱫ ᱵᱮᱱ ᱞᱟᱹᱭ ᱞᱟᱹᱜᱤᱫᱚᱜ ᱠᱟᱱᱟ? ᱧᱮᱞ ᱯᱮ ᱵᱟᱹᱵᱩ ᱛᱟᱠᱚ, ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱯᱩᱨᱩᱞᱤᱭᱟᱹ ᱡᱮᱞᱟ ᱠᱚᱢᱤᱴᱤ ᱱᱚᱣᱟ ᱢᱳᱨ ᱡᱚᱝᱜᱚᱞᱯᱩᱨ ᱡᱟᱦᱟᱸ ᱜᱷᱚᱴᱚᱱᱟ ᱜᱷᱚᱴᱚᱱ ᱥᱮ ᱜᱷᱚᱴᱟᱜ ᱠᱟᱱᱟ, ᱥᱮ ᱢᱳᱨ ᱡᱚᱝᱜᱚᱞᱯᱩᱨ ᱨᱮ ᱡᱟᱦᱟᱸ ᱠᱚ ᱦᱩᱭ ᱟᱠᱟᱱ ᱫᱚ, ᱱᱚᱣᱟ ᱠᱚᱫᱚ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱡᱮᱞᱟ ᱠᱚᱢᱤᱴᱤ ᱫᱚ ᱵᱟᱭ ᱵᱟᱲᱟᱭᱟ᱾ ᱟᱨ ᱡᱮᱞᱟ ᱠᱚᱢᱤᱴᱤ ᱯᱟᱦᱴᱟ ᱨᱮᱱ ᱫᱚ ᱱᱚᱝᱠᱟᱱ ᱠᱳᱱᱳ ᱠᱷᱚᱵᱽᱨᱟ ᱠᱷᱚᱵᱚᱨ ᱫᱚ ᱵᱟᱹᱱᱩᱜ ᱟᱱ᱾ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱴᱷᱤᱠ ᱡᱚᱠᱷᱚᱱ ᱚᱸᱰᱮᱱᱟᱜ ᱡᱟᱦᱟᱸ ᱢᱚᱦᱚᱞ ᱢᱤᱴᱤᱝ ᱦᱩᱭ ᱞᱮᱱᱟ, ᱩᱱ ᱚᱠᱛᱚ ᱫᱚ ᱤᱧ ᱫᱚ ᱵᱟᱸᱠᱩᱲᱟ ᱱᱤᱛᱭᱟᱱᱚᱱᱫᱚ ᱟᱨᱳᱜᱽᱜᱚ ᱱᱤᱠᱮᱛᱚᱱ ᱦᱚᱥᱯᱤᱴᱟᱞ ᱨᱮ ᱮᱯᱮᱱᱰᱤᱥᱟᱭᱤᱴ ᱚᱯᱟᱨᱮᱥᱚᱱ ᱨᱮᱧ ᱛᱟᱦᱮᱸ ᱠᱟᱱᱟ᱾ ᱱᱚᱣᱟ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱦᱩᱲᱟᱹ ᱵᱞᱚᱠ ᱠᱚᱢᱤᱴᱤ, ᱦᱩᱲᱟᱹ ᱵᱞᱚᱠ ᱠᱚᱢᱤᱴᱤ ᱨᱮᱱ ᱳᱞᱰ ᱢᱤᱫᱴᱮᱱ ᱠᱚᱢᱤᱴᱤ, ᱚᱨᱛᱷᱟᱛ ᱰᱮᱰ ᱢᱤᱫᱴᱮᱱ ᱠᱚᱢᱤᱴᱤ, ᱱᱩᱜᱼᱩ ᱱᱩᱭ ᱠᱚᱢᱤᱴᱤ ᱡᱟᱦᱟᱸᱭᱟᱜ ᱫᱚ ᱨᱮᱱᱩᱣᱮᱞ ᱵᱟᱹᱱᱩᱜ ᱟᱠᱟᱫ ᱛᱟᱭᱟ, ᱟᱨ ᱱᱩᱭ ᱠᱚᱢᱤᱴᱤ ᱚᱱᱟᱨᱮ ᱢᱟᱛᱨᱚ ᱵᱟᱲᱟᱭ ᱨᱮ, ᱤᱧᱟᱹᱜ ᱵᱟᱲᱟᱭ ᱨᱮ ᱢᱟᱛᱨᱚ ᱢᱤᱫ ᱦᱚᱲ ᱚᱱᱟ ᱠᱚᱢᱤᱴᱤ ᱨᱮ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱧᱩᱛᱩᱢ ᱠᱟᱛᱮᱫ ᱚᱱᱟ ᱢᱚᱦᱚᱞ ᱨᱮ ᱥᱮᱴᱮᱨ ᱛᱟᱦᱮᱸ ᱠᱟᱱᱟ᱾ ᱱᱚᱰᱮ ᱫᱚ ᱡᱮᱞᱟ ᱯᱟᱦᱴᱟ ᱥᱮ ᱱᱚᱰᱮ ᱯᱩᱨᱩᱞᱤᱭᱟᱹ ᱡᱮᱞᱟ ᱨᱮ ᱡᱟᱦᱟᱸ ᱛᱤᱱᱟᱹᱜ ᱜᱟᱱ ᱢᱮᱱᱟᱜ, ᱤᱧᱟᱹᱜ ᱨᱮ ᱱᱚᱣᱟ ᱤᱧᱟᱹᱜ ᱞᱮᱠᱟᱛᱮ ᱡᱟᱦᱟᱸ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱯᱩᱨᱩᱞᱤᱭᱟᱹ ᱡᱮᱞᱟ ᱨᱮ ᱡᱟᱦᱟᱸ ᱛᱤᱱᱟᱹᱜ ᱜᱟᱱ ᱵᱞᱚᱠ ᱢᱮᱱᱟᱜ ᱫᱚ, ᱚᱱᱟ ᱵᱞᱚᱠ ᱯᱟᱦᱴᱟ ᱠᱷᱚᱱ ᱫᱚ ᱚᱠᱟ ᱵᱞᱚᱠ ᱨᱮᱱ ᱯᱨᱮᱥᱤᱰᱮᱱᱴ ᱥᱮ ᱚᱠᱟ ᱵᱞᱚᱠ ᱨᱮᱱ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱥᱚᱦᱮᱫ ᱫᱚ ᱵᱟᱠᱚ ᱛᱟᱦᱮᱸ ᱠᱟᱱᱟ᱾ ᱱᱚᱣᱟ ᱤᱧᱟᱹᱜ ᱵᱟᱲᱟᱭ᱾ ᱟᱨ ᱤᱧ ᱴᱷᱮᱱ ᱱᱚᱣᱟ ᱛᱟᱦᱮᱸ ᱠᱟᱱᱟ ᱡᱮ ᱱᱚᱣᱟ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱫᱚ ᱚᱸᱰᱮ ᱥᱚᱛᱚᱥᱯᱷᱩᱨᱛᱚ ᱵᱷᱟᱵᱽᱛᱮ ᱥᱮ ᱮᱠᱮᱵᱟᱨᱮ ᱚᱸᱰᱮ ᱪᱟᱞᱟᱣ ᱠᱟᱛᱮ ᱫᱚ ᱵᱟᱭ ᱥᱟᱢᱟᱝ ᱟᱠᱟᱱᱟ ᱥᱮ ᱵᱟᱭ ᱛᱟᱦᱮᱸ ᱠᱟᱱᱟ᱾ ᱟᱨ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱱᱚᱣᱟ ᱢᱚᱦᱚᱞ ᱢᱤᱴᱤᱝ ᱨᱮ ᱚᱱᱠᱟᱱ ᱠᱳᱱᱳ ᱢᱟᱱᱮ ᱡᱚᱯᱲᱟᱣ ᱦᱚᱸ ᱵᱟᱭ ᱛᱟᱦᱮᱸ ᱠᱟᱱᱟ᱾ ᱡᱮᱦᱮᱛᱩ ᱤᱧ ᱡᱟᱦᱟᱸ ᱴᱷᱮᱱ ᱵᱟᱹᱧ ᱛᱟᱦᱮᱸ ᱠᱟᱱᱟ ᱥᱮ ᱤᱧᱟᱹᱜ ᱥᱚᱝᱜᱚᱴᱷᱚᱱ ᱵᱟᱭ ᱛᱟᱦᱮᱸ ᱠᱟᱱᱟ, ᱚᱸᱰᱮ ᱫᱚ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱢᱚᱨᱡᱚᱝᱜᱚᱞᱯᱩᱨ ᱟᱛᱳ ᱡᱟᱦᱟᱸ ᱢᱚᱦᱚᱞ ᱢᱤᱴᱤᱝ ᱦᱩᱭᱮᱱ ᱫᱚ, ᱱᱚᱣᱟ ᱢᱚᱦᱚᱞ ᱢᱤᱴᱤᱝ ᱨᱮᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱛᱟᱦᱮᱸ ᱠᱟᱱᱟᱭ ᱢᱤᱫᱴᱮᱱ ᱦᱚᱲ, ᱡᱟᱦᱟᱸᱭ ᱫᱚ ᱳᱞ ᱰᱮᱰ ᱢᱤᱫᱴᱮᱱ ᱠᱚᱢᱤᱴᱤ, ᱦᱩᱲᱟᱹ ᱵᱞᱚᱠ ᱠᱚᱢᱤᱴᱤ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ, ᱚᱱᱟ ᱨᱮ ᱢᱤᱫᱴᱮᱱ ᱦᱚᱲᱮ ᱛᱟᱦᱮᱸ ᱠᱟᱱᱟ ᱢᱟᱛᱨᱚ ᱵᱟᱱᱮᱥᱣᱚᱨ ᱦᱟᱸᱥᱫᱟ᱾ ᱱᱚᱣᱟ ᱤᱧ ᱴᱷᱮᱱ ᱨᱤᱯᱳᱨᱴ ᱢᱮᱱᱟᱜᱼᱟ᱾ ᱩᱱᱤ ᱫᱚ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱟᱡ ᱨᱮᱱ ᱠᱚᱢᱤᱴᱤ ᱠᱚᱦᱚᱸ, ᱦᱩᱲᱟᱹ ᱵᱞᱚᱠ ᱠᱚᱢᱤᱴᱤ ᱠᱚᱦᱚᱸ, ᱪᱟᱦᱮ ᱰᱮᱰ ᱠᱚᱢᱤᱴᱤ ᱠᱟᱱ ᱨᱮᱦᱚᱸ ᱠᱚ, ᱩᱱᱠᱩ ᱠᱚᱢᱤᱴᱤ ᱠᱚᱦᱚᱸ ᱵᱟᱭ ᱵᱟᱲᱟᱭ ᱦᱚᱪᱚ ᱟᱠᱟᱫ ᱠᱚᱣᱟ᱾ ᱟᱡ ᱟᱡ ᱛᱮᱜᱮ ᱚᱸᱰᱮᱭ ᱡᱚᱯᱲᱟᱣ ᱛᱟᱦᱮᱸ ᱠᱟᱱᱟ᱾ ᱮᱵᱚᱝ ᱩᱱᱤ ᱥᱟᱶᱛᱮ ᱤᱧᱟᱹᱜ ᱯᱷᱳᱱ ᱛᱮᱦᱚᱸ ᱱᱚᱣᱟ ᱨᱚᱯᱚᱲ ᱦᱩᱭ ᱟᱠᱟᱱᱟ ᱡᱮ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱱᱚᱣᱟ ᱢᱚᱦᱚᱞ ᱢᱤᱴᱤᱝ ᱨᱮᱫᱚ ᱵᱟᱹᱱᱩᱭᱟ ᱢᱮᱱᱛᱮ᱾ ᱟᱵᱮᱱ ᱴᱷᱮᱱ ᱱᱚᱣᱟ ᱠᱩᱠᱞᱤ ᱫᱚᱦᱚᱭᱟ ᱡᱮ ᱢᱳᱨ ᱡᱚᱝᱜᱚᱞᱯᱩᱨ ᱟᱹᱛᱩ, ᱱᱚᱜᱼᱚᱭ ᱡᱟᱦᱟᱸ ᱵᱮᱱ ᱢᱮᱱ ᱠᱮᱫ ᱡᱮ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱫᱚ ᱚᱸᱰᱮ ᱥᱮᱴᱮᱨ ᱵᱟᱭ ᱛᱟᱦᱮᱸ ᱠᱟᱱᱟ ᱥᱮ ᱚᱸᱰᱮ ᱫᱚ ᱠᱳᱱᱳ ᱦᱚᱥᱛᱚᱠᱠᱷᱮᱯ ᱵᱟᱹᱱᱩᱜ ᱛᱟᱭᱟ, ᱛᱚ ᱚᱱᱟ ᱞᱮᱠᱟᱛᱮ ᱚᱸᱰᱮ ᱡᱟᱦᱟᱸ ᱠᱚ ᱫᱤᱥᱚᱢ ᱵᱟᱲ ᱠᱮᱫ, ᱛᱚ ᱚᱱᱟ ᱵᱟᱲ ᱨᱮ ᱟᱵᱮᱱᱟᱜ ᱥᱚᱝᱜᱚᱴᱷᱚᱱ ᱯᱟᱦᱴᱟ ᱥᱮᱱ ᱠᱷᱚᱱ, ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱯᱟᱦᱴᱟ ᱥᱮᱱ ᱠᱷᱚᱱ ᱪᱮᱫ ᱵᱮᱱ ᱞᱟᱹᱭ ᱞᱟᱹᱜᱤᱫᱚᱜ ᱠᱟᱱᱟ ᱡᱮ ᱱᱚᱣᱟ ᱫᱚ ᱵᱟᱲ ᱟᱵᱚᱣᱟᱜ ᱥᱟᱶᱛᱟ ᱥᱚᱢᱟᱡᱽ ᱨᱮ ᱱᱚᱝᱠᱟ ᱞᱟᱹᱠᱛᱤ ᱠᱟᱱᱟ, ᱱᱚᱝᱠᱟ ᱛᱤᱱᱟᱹᱜ ᱜᱟᱱ ᱱᱚᱣᱟ ᱡᱩᱠᱛᱤᱡᱩᱠᱛᱚ ᱠᱟᱱᱟ ᱥᱮ ᱵᱟᱝ ᱠᱟᱱᱟ? ᱧᱮᱞ ᱢᱮ ᱵᱟᱹᱵᱩ ᱛᱟᱠᱚ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱫᱚ, All Indian Tribal Development Council ᱫᱚ ᱤᱱᱰᱤᱭᱟ ᱜᱚᱵᱷᱢᱮᱱᱴᱟᱜ ᱨᱮᱠᱚᱜᱱᱟᱭᱤᱡᱽ ᱮᱵᱚᱝ ᱥᱴᱮᱴ ᱜᱚᱵᱷᱢᱮᱱᱴᱟᱜ ᱮᱯᱨᱩᱵᱷᱟᱞ ᱢᱤᱫᱴᱮᱱ ᱥᱚᱝᱜᱚᱴᱷᱚᱱ ᱠᱟᱱᱟ᱾ ᱱᱚᱣᱟ ᱥᱚᱝᱜᱚᱴᱷᱚᱱ ᱫᱚ ᱟᱹᱫᱤᱵᱟᱹᱥᱤ ᱠᱚᱣᱟᱜ ᱵᱤᱠᱟᱹᱥ ᱨᱮᱱᱟᱜ ᱮ ᱠᱟᱹᱢᱤᱭᱟ, ᱢᱮᱱᱛᱮ ᱰᱮᱵᱷᱞᱚᱯ ᱨᱮᱱᱟᱜ ᱮ ᱠᱟᱹᱢᱤᱭᱟ᱾ ᱟᱹᱫᱤᱵᱟᱹᱥᱤ ᱠᱚ ᱚᱠᱟ ᱴᱷᱮᱱ ᱠᱚ ᱛᱚᱦᱚᱫ ᱦᱟᱲᱟᱜᱚᱜ ᱠᱟᱱᱟ, ᱱᱚᱝᱠᱟᱱᱟᱜ ᱮ ᱠᱟᱹᱢᱤᱭᱟ᱾ ᱟᱫᱚ ᱤᱧᱟᱹᱜ, ᱤᱧ ᱴᱷᱮᱱ ᱡᱟᱦᱟᱸ ᱵᱟᱭᱞᱚ ᱢᱮᱱᱟᱜ ᱫᱚ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱯᱟᱦᱴᱟ ᱠᱷᱚᱱ, ᱱᱚᱰᱮ ᱫᱚ ᱚᱠᱚᱭᱟᱜ ᱪᱮᱫ ᱮᱴᱠᱮᱴᱚᱬᱮ ᱨᱮ ᱧᱩᱨᱦᱟᱹᱜ ᱠᱟᱱᱟ, ᱱᱚᱜᱼᱚ ᱱᱚᱣᱟ ᱥᱟᱞᱟ ᱜᱚᱴᱟ ᱞᱟᱹᱜᱤᱫ ᱥᱮ ᱱᱚᱜᱼᱚ ᱱᱚᱣᱟ ᱮᱴᱠᱮᱴᱚᱬᱮ ᱡᱟᱦᱟᱸᱛᱮ ᱥᱚᱦᱞᱮᱜ ᱞᱟᱹᱜᱤᱫ ᱜᱮ ᱠᱟᱹᱢᱤᱭᱟᱭ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ᱾ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱚᱠᱚᱭ ᱵᱟᱨ ᱞᱟᱹᱜᱤᱫ ᱫᱚ ᱵᱟᱭ ᱠᱟᱹᱢᱤᱭᱟᱭ᱾ ᱟᱨ ᱱᱚᱝᱠᱟᱱ ᱫᱚ ᱤᱧᱟᱹᱜ ᱱᱚᱣᱟ ᱵᱟᱭᱞᱚ ᱨᱮ, ᱡᱟᱦᱟᱸ ᱫᱚ ᱜᱚᱵᱷᱢᱮᱱᱴ ᱵᱟᱭᱞᱚ ᱢᱮᱱᱟᱜ ᱫᱚ, ᱱᱚᱣᱟ ᱜᱚᱵᱷᱢᱮᱱᱴᱟᱜ ᱵᱟᱭᱞᱚ ᱨᱮ ᱚᱱᱟ ᱵᱟᱨ ᱨᱮᱱᱟᱜ ᱠᱟᱛᱷᱟ ᱫᱚ ᱩᱞᱞᱮᱠᱷ ᱚᱠᱟ ᱨᱮᱦᱚᱸ ᱵᱟᱹᱱᱩᱜᱼᱟ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱫᱚ᱾ ᱚᱱᱟᱛᱮᱧ ᱢᱚᱱᱮᱭᱟ ᱡᱮ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱛᱮᱦᱮᱧ ᱤᱧ ᱯᱨᱮᱥᱤᱰᱮᱱᱴ ᱦᱩᱭ ᱠᱟᱛᱮᱫ ᱪᱮᱫᱟᱜ ᱱᱚᱣᱟ ᱯᱚᱪᱷᱤᱢ ᱵᱟᱝᱞᱟ ᱨᱮ ᱡᱟᱦᱟᱸ ᱠᱚᱠᱚ ᱯᱨᱮᱥᱤᱰᱮᱱᱴ ᱦᱮᱱᱟᱜ ᱟᱠᱟᱫ ᱠᱚᱣᱟ, ᱚᱠᱚᱭ ᱦᱚᱸ ᱚᱠᱟ ᱡᱟᱭᱜᱟ ᱨᱮ ᱵᱟᱨ ᱫᱚ ᱵᱟᱠᱚ ᱵᱟᱨ ᱫᱟᱲᱮᱭᱟᱠᱚᱣᱟ ᱟᱨ ᱰᱟᱸᱰᱚᱢ ᱦᱚᱸ ᱵᱟᱠᱚ ᱰᱟᱸᱰᱚᱢ ᱫᱟᱲᱮᱭᱟᱠᱚᱣᱟ, ᱱᱚᱣᱟ ᱢᱮᱱᱛᱮ ᱤᱧᱟᱹᱜ ᱵᱟᱭᱞᱚ ᱨᱮ ᱚᱞ ᱢᱮᱱᱟᱜᱼᱟ᱾ ᱱᱚᱣᱟ ᱫᱚ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱟᱜ ᱵᱟᱭᱞᱚ ᱚᱱᱩᱥᱟᱨᱮ, ᱢᱟᱱᱮ ᱱᱚᱣᱟ ᱫᱚ ᱞᱚ ᱚᱱᱩᱥᱟᱨᱮ ᱯᱨᱚᱛᱛᱮᱠᱴᱤ ᱯᱨᱮᱥᱤᱰᱮᱱᱴ ᱜᱮ ᱛᱟᱲᱟᱢ ᱦᱩᱭᱩᱜ ᱛᱟᱠᱚᱣᱟ ᱮᱵᱚᱝ ᱯᱨᱚᱛᱛᱮᱠᱴᱤ ᱠᱟᱹᱢᱤ ᱦᱚᱨᱟ, ᱯᱨᱚᱛᱛᱮᱠᱴᱤ ᱠᱟᱹᱢᱤᱭᱟᱹ ᱠᱚᱜᱮ, ᱢᱮᱢᱵᱟᱨ ᱠᱚᱦᱚᱸ ᱚᱱᱟ ᱤᱭᱟᱹ ᱛᱮᱜᱮ ᱛᱟᱲᱟᱢ ᱦᱩᱭᱩᱜ ᱛᱟᱠᱚᱣᱟ᱾ ᱱᱚᱣᱟ ᱫᱚ ᱞᱚ ᱚᱱᱩᱥᱟᱨᱮ ᱱᱚᱣᱟ ᱥᱚᱝᱜᱚᱴᱷᱚᱱ ᱫᱚᱭ ᱛᱟᱲᱟᱢᱟ, ᱱᱚᱣᱟ ᱯᱚᱨᱤᱥᱚᱫᱽ ᱫᱚ ᱞᱚ ᱚᱱᱩᱥᱟᱨᱮ ᱛᱟᱲᱟᱢᱟ, ᱚᱱᱮ ᱵᱟᱭᱞᱚ ᱢᱮᱱᱟᱜᱼᱟ, ᱚᱱᱟ ᱞᱚ ᱞᱮᱠᱟ ᱛᱮᱜᱮᱭ ᱛᱟᱲᱟᱢᱟ᱾ ᱚᱱᱟ ᱞᱮᱠᱟᱛᱮ ᱱᱚᱰᱮ ᱡᱮᱦᱮᱛᱩ ᱤᱧ ᱢᱚᱱᱮ ᱠᱮᱫᱟ ᱱᱚᱣᱟ ᱦᱮᱱᱰᱵᱤᱞ ᱠᱚ ᱨᱟᱠᱟᱵ ᱟᱠᱟᱱ ᱫᱚ, ᱚᱱᱟ ᱡᱮ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱡᱟᱦᱟᱸ ᱴᱷᱮᱡ ᱵᱟᱲ ᱠᱟᱛᱷᱟ ᱵᱮᱵᱚᱦᱟᱨ ᱢᱮᱱᱟᱜ ᱫᱚ ᱥᱮ ᱟᱹᱣᱲᱟᱹ ᱵᱮᱵᱚᱦᱟᱨ ᱟᱠᱟᱫ ᱫᱚᱠᱚ, ᱱᱚᱰᱮ ᱫᱚ ᱱᱤᱥᱪᱚᱭ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱵᱟᱭ ᱛᱟᱦᱮᱸ ᱫᱟᱲᱮᱭᱟᱜᱼᱟ᱾ ᱚᱱᱟ ᱫᱚ ᱥᱩᱫᱷᱩ ᱢᱟᱛᱨᱚ ᱚᱱᱮ ᱞᱟᱹᱭ ᱠᱮᱫ ᱫᱚᱧ ᱡᱮ ᱩᱱᱤ ᱦᱩᱲᱟᱹ ᱵᱞᱚᱠ ᱨᱮᱱ ᱢᱤᱫᱴᱮᱱ ᱰᱮᱰ ᱠᱚᱢᱤᱴᱤ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱨᱮᱱ ᱱᱩᱭ ᱦᱚᱲ ᱟᱡ ᱞᱮᱠᱟ ᱠᱟᱛᱮᱫ ᱚᱸᱰᱮ ᱪᱟᱞᱟᱣ ᱠᱟᱛᱮᱫ ᱥᱩᱫᱷᱩ ᱢᱟᱛᱨᱚ ᱤᱧ ᱛᱚ ᱡᱳᱨ ᱛᱮᱜᱮᱧ ᱢᱮᱱᱫᱟ ᱡᱮ ᱡᱟᱦᱟᱸ ᱫᱚ ᱢᱟᱱᱮ ᱡᱮᱞᱟ ᱠᱚᱢᱤᱴᱤ ᱦᱚᱸ ᱵᱟᱭ ᱵᱟᱲᱟᱭᱟ ᱮᱵᱚᱝ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱤᱧ ᱯᱩᱨᱩᱞᱤᱭᱟᱹ ᱡᱮᱞᱟ ᱯᱨᱮᱥᱤᱰᱮᱱᱴ ᱡᱮ ᱦᱤᱞᱳᱜ ᱠᱷᱚᱱ ᱱᱤᱭᱚᱢ, ᱢᱟᱱᱮ ᱡᱮ ᱦᱤᱞᱳᱜ ᱠᱷᱚᱱ ᱤᱧ ᱪᱟᱨᱤᱧ ᱧᱟᱢ ᱠᱮᱫ ᱫᱚ, ᱮᱱᱦᱤᱞᱳᱜ ᱟᱵᱚ ᱡᱟᱦᱟᱸᱭ ᱜᱚᱢᱠᱮ ᱟᱵᱚ ᱱᱚᱣᱟ ᱨᱮ ᱥᱮᱞᱮᱫ ᱞᱮᱱ ᱫᱚ, ᱩᱱᱤ ᱟᱵᱚ ᱠᱟᱹᱥᱤᱯᱩᱨ ᱞᱚᱢᱥ ᱨᱮᱱᱟᱜ ᱢᱤᱫᱴᱮᱱ ᱢᱤᱴᱤᱝ, ᱡᱮᱞᱟ ᱨᱮᱱᱟᱜ ᱢᱤᱫᱴᱮᱱ ᱢᱤᱴᱤᱝ ᱠᱷᱚᱱ ᱤᱧ ᱥᱯᱚᱥᱴᱚᱧ ᱞᱟᱹᱭ ᱟᱫᱮ ᱛᱟᱦᱮᱱᱟ ᱡᱮ ᱵᱟᱝᱢᱟ ᱱᱚᱰᱮ ᱫᱚ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱵᱟᱹᱱᱩᱜ ᱠᱚᱣᱟ, ᱱᱚᱣᱟ ᱫᱚ ᱵᱟᱲ ᱨᱮᱱᱟᱜ ᱞᱟᱦᱟ᱾ ᱟᱫᱚ ᱡᱮᱦᱮᱛᱩ ᱵᱟᱲ ᱠᱟᱛᱷᱟ ᱵᱮᱵᱚᱦᱟᱨ ᱟᱠᱟᱱ ᱫᱚ, ᱱᱚᱰᱮ ᱫᱚ ᱤᱧ ᱢᱮᱱᱟ ᱡᱮ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱵᱟᱲ ᱢᱟᱱᱮ ᱜᱮ ᱦᱩᱭᱩᱜ ᱠᱟᱱᱟ, ᱱᱚᱣᱟ ᱫᱚ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱟᱜ ᱵᱟᱦᱨᱮ ᱨᱮᱱᱟᱜ ᱢᱤᱫᱴᱟᱝ ᱞᱚ ᱠᱟᱱᱟ᱾ ᱚᱱᱟᱛᱮ ᱚᱠᱷᱤᱞ ᱵᱷᱟᱨᱚᱛ ᱵᱤᱠᱟᱥ ᱯᱚᱨᱤᱥᱚᱫᱽ ᱫᱚ ᱥᱚᱛᱚᱥᱯᱷᱩᱨᱛᱚ ᱵᱷᱟᱵᱛᱮ ᱱᱚᱰᱮ ᱡᱚᱯᱲᱟᱣ ᱫᱚ ᱵᱟᱹᱪᱩᱭᱟᱱ᱾ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱨᱮᱱ ᱨᱟᱡᱽᱡᱚ ᱯᱨᱮᱥᱤᱰᱮᱱᱴ ᱞᱮᱠᱟᱛᱮ ᱫᱚ ᱚᱠᱚᱭ ᱢᱮᱱᱟᱭ ᱠᱟᱫᱮᱭᱟ ᱱᱤᱛᱚᱜ? ᱱᱤᱛᱚᱜ ᱫᱚ ᱚᱠᱷᱤᱞ ᱵᱷᱟᱨᱚᱛᱤᱭᱚ ᱨᱟᱡᱽᱡᱚ ᱯᱨᱮᱥᱤᱰᱮᱱᱴ ᱢᱮᱱᱛᱮ ᱦᱩᱭᱩᱜ ᱠᱟᱱᱟ, ᱱᱚᱣᱟ ᱫᱚ ᱪᱮᱭᱟᱨᱢᱮᱱ᱾ ᱟᱪᱪᱷᱟ᱾ ᱩᱱᱤ ᱫᱚ ᱦᱩᱭᱩᱜ ᱠᱟᱱᱟ ᱵᱤᱨᱥᱟ ᱛᱤᱨᱠᱷᱤ᱾ ᱟᱪᱪᱷᱟ ᱜᱚᱢᱠᱮ, ᱟᱨ ᱢᱤᱫ ᱠᱩᱠᱞᱤ, ᱱᱚᱜᱼᱚᱭ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱳᱨ ᱡᱚᱝᱜᱚᱞᱯᱩᱨ ᱟᱹᱛᱩ ᱥᱟᱞᱟᱜ ᱱᱚᱜᱼᱚᱭ ᱡᱟᱦᱟᱸ ᱠᱚ ᱥᱩᱞᱩᱠ ᱠᱮᱫ, ᱡᱟᱦᱟᱸ ᱫᱚ ᱫᱤᱥᱚᱢ ᱵᱟᱲ ᱢᱮᱱᱛᱮ ᱠᱚ ᱜᱷᱳᱥᱚᱱᱟ ᱠᱮᱫ, ᱱᱚᱣᱟ ᱨᱮ ᱟᱵᱮᱱ ᱛᱟᱦᱚᱞᱮ ᱪᱮᱫ ᱵᱮᱱ ᱢᱮᱱᱮᱫᱼᱟ? ᱟᱵᱮᱱᱟᱜ ᱚᱯᱤᱱᱤᱭᱚᱱ ᱪᱮᱫ ᱠᱟᱱᱟ ᱡᱮ ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱢᱟᱡᱽ ᱞᱮᱠᱟᱛᱮ ᱥᱮ ᱥᱟᱶᱛᱟ ᱞᱮᱠᱟᱛᱮ ᱱᱚᱣᱟ ᱫᱚᱠᱚ ᱵᱩᱜᱤ ᱟᱠᱟᱫᱼᱟ ᱥᱮ ᱠᱚ ᱵᱟᱹᱲᱤᱡ ᱟᱠᱟᱫᱼᱟ? ᱟᱫᱚ ᱱᱚᱰᱮ ᱫᱚ ᱤᱧ ᱫᱚ ᱤᱧᱟᱹᱜ ᱵᱟᱭᱞᱚ ᱞᱮᱠᱟᱛᱤᱧ ᱞᱟᱹᱭᱟ ᱡᱮ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱡᱮᱦᱮᱛᱩ ᱟᱭᱟᱜ ᱵᱟᱭᱞᱚ ᱨᱮ ᱵᱟᱲ ᱨᱮᱱᱟᱜ ᱥᱮ ᱰᱟᱸᱰᱚᱢ ᱨᱮᱱᱟᱜ ᱥᱮ ᱱᱚᱝᱠᱟᱱ ᱡᱟᱭᱜᱟ ᱨᱮᱫᱚ ᱩᱱᱤ ᱫᱚ ᱵᱟᱹᱱᱩᱭᱟ, ᱩᱱᱤ ᱫᱚ ᱥᱟᱨᱟᱫᱤᱱ ᱢᱟᱹᱱᱢᱤᱭᱟᱜ ᱰᱮᱵᱷᱞᱚᱯ ᱜᱮᱭ ᱠᱟᱹᱢᱤᱭᱟ᱾ ᱟᱫᱚ ᱦᱚᱭᱛᱳ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱠᱚᱣᱟᱜ ᱵᱟᱭᱞᱚ ᱨᱮ ᱡᱩᱫᱤ ᱢᱟᱱᱮ ᱢᱮᱱᱟᱜᱼᱟ, ᱢᱮᱱᱛᱮ ᱦᱩᱭᱩᱜ ᱠᱟᱱᱟ ᱟᱠᱚᱣᱟᱜ ᱨᱩᱞ ᱨᱮᱜᱩᱞᱮᱥᱚᱱ ᱡᱩᱫᱤ ᱢᱮᱱᱟᱜᱼᱟ ᱚᱱᱠᱟᱱ ᱠᱳᱱᱳ, ᱛᱟᱦᱚᱞᱮ ᱠᱷᱟᱱ ᱟᱨ ᱦᱚᱭᱛᱳ ᱠᱚ ᱵᱟᱲ ᱟᱠᱟᱫᱮᱭᱟ᱾ ᱟᱫᱚ ᱵᱟᱲ ᱟᱠᱟᱫᱮᱭᱟ ᱠᱚ ᱴᱷᱤᱠᱟᱹᱱ ᱜᱮᱭᱟ, ᱪᱮᱫ ᱠᱚ ᱢᱮᱛᱟᱜ ᱠᱟᱱᱟ, ᱤᱧᱟᱹᱜ ᱢᱮᱱ ᱫᱚ ᱦᱩᱭᱩᱜ ᱠᱟᱱᱟ ᱡᱮ ᱱᱚᱣᱟ ᱛᱤᱱᱟᱹᱜ ᱜᱟᱱ ᱢᱟᱱᱮ ᱥᱚᱢᱟᱡᱽ ᱨᱮ ᱛᱤᱱᱟᱹᱜ ᱜᱟᱱ ᱮᱯᱨᱳᱯᱨᱤᱭᱮᱴ ᱮ ᱦᱟᱛᱟᱣ ᱮᱫᱟ, ᱢᱟᱹᱱᱢᱤ ᱚᱠᱟ ᱞᱮᱠᱟ ᱢᱮᱫ ᱛᱮᱠᱚ ᱧᱮᱞ ᱮᱫᱟ, ᱱᱚᱜᱼᱚ ᱱᱟ ᱜᱮ ᱦᱩᱭᱩᱜ ᱠᱟᱱᱟ ᱚᱱᱟ ᱨᱮᱱᱟᱜ ᱚᱨᱡᱚ ᱛᱮᱫ ᱥᱮ ᱯᱷᱚᱞ ᱛᱮᱫ ᱫᱚ᱾ ᱠᱟᱨᱚᱱ ᱤᱧ ᱢᱮᱱ ᱠᱤᱫᱟᱹᱧ ᱡᱮ ᱚᱢᱩᱠ ᱟᱛᱳ ᱵᱟᱲ ᱮᱱᱟ, ᱠᱤᱱᱛᱩ ᱚᱱᱟ ᱫᱤᱥᱚᱢ ᱥᱩᱥᱟᱹᱨᱤᱭᱟᱹ ᱦᱩᱭ ᱠᱟᱛᱮ ᱥᱮ ᱫᱤᱥᱚᱢ ᱫᱚᱨᱚᱫᱤᱭᱟᱹ ᱦᱩᱭ ᱠᱟᱛᱮ ᱚᱱᱟ ᱫᱤᱥᱚᱢ ᱦᱚᱲ ᱚᱠᱟ ᱠᱚ ᱩᱭᱦᱟᱹᱨ ᱵᱷᱟᱵᱽᱱᱟᱭᱮᱫᱟ, ᱱᱚᱣᱟ ᱜᱮ ᱚᱱᱟ ᱨᱮᱱᱟᱜ ᱢᱩᱞ ᱢᱟᱱᱮ ᱮᱯᱷᱮᱠᱴ ᱫᱚ ᱦᱩᱭᱩᱜᱼᱟ᱾ ᱵᱟᱲ ᱢᱮᱱ ᱞᱮᱠᱷᱟᱱ ᱫᱚ ᱢᱟᱱᱮ ᱵᱟᱝ ᱜᱟᱱᱚᱜᱼᱟ ᱥᱮ, ᱵᱟᱲ ᱢᱮᱱ ᱞᱮᱠᱷᱟᱱ ᱫᱚ ᱵᱟᱝ ᱜᱟᱱᱚᱜᱼᱟ᱾ ᱵᱟᱲ ᱠᱟᱛᱮᱫ ᱡᱟᱦᱟᱸ ᱫᱤᱥᱚᱢ ᱨᱮ ᱢᱟᱱᱮ ᱜᱚᱴᱟ ᱫᱤᱥᱚᱢ ᱨᱮ ᱡᱟᱦᱟᱸ ᱮᱯᱷᱮᱠᱴᱮᱰ ᱦᱩᱭᱩᱜ ᱠᱟᱱ ᱫᱚ, ᱥᱮ ᱫᱤᱥᱚᱢ ᱨᱮᱱ ᱦᱚᱲ ᱚᱠᱟ ᱠᱚ ᱞᱟᱹᱭ ᱦᱚᱪᱚᱭᱮᱫ ᱫᱚ, ᱱᱚᱜᱼᱚ ᱱᱚᱣᱟ ᱜᱮ ᱚᱱᱟ ᱨᱮᱱᱟᱜ ᱢᱩᱞ ᱚᱨᱡᱚ ᱦᱤᱥᱟᱹᱵ ᱛᱮᱫᱚ ᱧᱟᱢᱚᱜᱼᱟ᱾ ᱟᱫᱚ ᱟᱠᱚᱣᱟᱜ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱠᱚ ᱞᱮᱠᱟ ᱠᱟᱛᱮᱫ ᱚᱱᱟ ᱠᱚ ᱫᱤᱥᱚᱢ ᱠᱚ ᱵᱟᱲ ᱟᱠᱟᱫᱟ, ᱱᱚᱣᱟ ᱫᱚ ᱤᱧ ᱢᱟᱱᱮ ᱠᱟᱜᱚᱡᱽ ᱠᱚᱞᱚᱢ ᱠᱚᱨᱮᱧ ᱧᱮᱞ ᱟᱠᱟᱫᱟ᱾ ᱟᱪᱪᱷᱟ ᱜᱚᱢᱠᱮ, ᱟᱨ ᱟᱵᱮᱱ ᱴᱷᱮᱱ ᱠᱩᱠᱞᱤ ᱱᱚᱣᱟ ᱜᱮ, ᱟᱫᱚ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱱᱩᱭᱟᱜ ᱮᱡᱮᱱᱰᱟ ᱫᱚ ᱪᱮᱫ ᱠᱚ ᱠᱟᱱ ᱛᱟᱭᱟ, ᱚᱠᱟ ᱠᱚᱭ ᱠᱟᱹᱢᱤᱭᱟ ᱟᱨ ᱥᱚᱢᱟᱡᱽ ᱞᱟᱹᱜᱤᱫ ᱛᱮ ᱪᱮᱫ ᱠᱚᱭ ᱠᱟᱹᱢᱤ ᱟᱠᱟᱫᱟ? ᱧᱮᱞ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱜᱚᱴᱟ ᱵᱷᱟᱨᱚᱛ ᱫᱤᱥᱚᱢ ᱨᱮ ᱢᱮᱱᱟᱭᱟ, ᱟᱨ ᱱᱚᱣᱟ ᱨᱮᱱᱟᱜ ᱴᱨᱟᱭᱵᱮᱞ ᱠᱚ ᱩᱱᱱᱚᱭᱚᱱ ᱞᱟᱹᱜᱤᱫ ᱢᱤᱫᱴᱮᱱ ᱵᱳᱨᱰ ᱢᱮᱱᱟᱜᱼᱟ, ᱡᱮ ᱟᱹᱫᱤᱵᱟᱹᱥᱤ ᱦᱚᱲ ᱠᱚ ᱩᱱᱱᱚᱭᱚᱱ ᱞᱟᱹᱜᱤᱫ ᱥᱮ ᱩᱛᱱᱟᱹᱣ ᱞᱟᱹᱜᱤᱫ ᱵᱳᱨᱰ ᱢᱮᱱᱟᱜᱼᱟ᱾ ᱟᱨ ᱱᱚᱣᱟ ᱵᱳᱨᱰ ᱫᱚ ᱜᱚᱵᱷᱢᱮᱱᱴ ᱯᱟᱦᱴᱟ ᱠᱷᱚᱱ ᱠᱤᱪᱷᱩ ᱜᱟᱱ ᱟᱵᱚᱣᱟᱜ ᱡᱟᱦᱟᱸ ᱢᱩᱞ, ᱢᱟᱱᱮ ᱡᱟᱦᱟᱸ ᱥᱯᱮᱥᱟᱞ ᱰᱮᱵᱷᱞᱚᱯ ᱞᱟᱹᱜᱤᱫ, ᱴᱨᱟᱭᱵᱮᱞ ᱠᱚ ᱥᱯᱮᱥᱟᱞ ᱰᱮᱵᱷᱞᱚᱯ ᱞᱟᱹᱜᱤᱫ ᱢᱤᱫᱴᱮᱱ ᱯᱷᱟᱱᱰᱤᱝ ᱢᱮᱱᱟᱜᱼᱟ, ᱡᱟᱦᱟᱸ ᱫᱚ ᱜᱚᱵᱷᱢᱮᱱᱴ ᱚᱸᱰᱮ ᱚᱱᱟ ᱯᱷᱟᱱᱰᱤᱝ ᱮ ᱮᱢᱚᱜᱼᱟ᱾ ᱟᱨ ᱚᱱᱟ ᱯᱷᱟᱱᱰᱤᱝ ᱡᱟᱦᱟᱸ ᱞᱮᱠᱟ ᱠᱟᱛᱮᱫ, ᱢᱮᱱᱛᱮ ᱠᱳᱱᱳ ᱢᱚᱡᱽ ᱚᱠᱚ ᱠᱟᱛᱮᱫ ᱡᱟᱦᱟᱸᱛᱮ ᱴᱨᱟᱭᱵᱮᱞ ᱦᱚᱲ ᱠᱚᱣᱟᱜ ᱩᱱᱱᱚᱭᱚᱱ ᱜᱷᱚᱴᱟᱜ ᱫᱚ, ᱢᱟᱱᱮ ᱩᱱᱱᱚᱛᱤ ᱥᱟᱫᱷᱚᱱ ᱞᱟᱹᱜᱤᱫ ᱥᱮ ᱵᱤᱠᱟᱥ ᱨᱮ ᱵᱷᱟᱹᱞᱟᱹᱭ ᱞᱟᱹᱜᱤᱫ, ᱱᱚᱣᱟ ᱞᱟᱹᱜᱤᱫ ᱜᱮ ᱟᱹᱫᱤᱵᱟᱹᱥᱤ ᱵᱤᱠᱟᱥ ᱯᱚᱨᱤᱥᱚᱫᱽ ᱫᱚᱭ ᱠᱟᱹᱢᱤᱭᱟ᱾ ᱚᱱᱟ ᱥᱟᱶᱛᱮ ᱥᱟᱱᱛᱟᱲ ᱨᱮᱱᱟᱜ ᱢᱟᱱᱮ ᱡᱟᱦᱟᱸ ᱞᱮᱠᱟᱱᱟᱜ ᱜᱮ ᱮᱴᱠᱮᱴᱚᱬᱮ ᱦᱩᱭᱩᱜ ᱫᱚ, ᱢᱟᱱᱮ ᱚᱱᱟ ᱨᱮᱜᱮ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱫᱚᱭ ᱥᱚᱦᱚᱨ ᱥᱮᱴᱮᱨᱚᱜᱼᱟ᱾ ᱰᱮᱵᱷᱞᱚᱯᱢᱮᱱᱴ ᱫᱚ ᱦᱩᱭᱩᱜ ᱠᱟᱱᱟ ᱡᱚᱛᱚ ᱠᱤᱪᱷᱩ ᱜᱮᱭ ᱠᱟᱹᱢᱤᱭᱟ, ᱦᱚᱨ, ᱵᱤᱨ, ᱚᱲᱟᱜ ᱫᱩᱣᱟᱹᱨ, ᱢᱟᱱᱮ ᱟᱹᱰᱤᱜᱟᱱ ᱠᱤᱪᱷᱩ, ᱮᱵᱚᱝ ᱟᱹᱫᱤᱵᱟᱹᱥᱤ ᱠᱚᱣᱟᱜ ᱡᱟᱦᱟᱸ ᱫᱚ ᱢᱟᱱᱮ ᱩᱱᱱᱚᱭᱚᱱ ᱢᱮᱱᱛᱮ ᱦᱩᱭᱩᱜ ᱠᱟᱱᱟ, ᱚᱱᱮᱠ ᱥᱚᱢᱚᱭ ᱱᱚᱜᱼᱚᱭ ᱢᱩᱨᱛᱤ ᱥᱛᱷᱟᱯᱚᱱ ᱠᱚᱦᱚᱸ ᱦᱩᱭᱩᱜᱼᱟ, ᱢᱟᱱᱮ ᱥᱴᱮᱪᱩ ᱠᱚᱦᱚᱸ ᱵᱮᱱᱟᱣ ᱦᱩᱭᱩᱜᱼᱟ᱾ ᱱᱚᱣᱟ ᱫᱚ ᱢᱟᱱᱮ ᱡᱟᱦᱟᱸ ᱴᱨᱟᱭᱵᱮᱞ ᱰᱮᱵᱷᱞᱚᱯᱢᱮᱱᱴ ᱵᱳᱨᱰ ᱢᱮᱱᱟᱜ ᱫᱚ, ᱚᱱᱟ ᱵᱳᱨᱰ ᱨᱮᱱᱟᱜ ᱯᱷᱟᱱᱰᱤᱝ ᱴᱟᱠᱟ ᱠᱷᱚᱱ ᱦᱩᱭᱩᱜᱼᱟ᱾ ᱱᱩᱠᱩ ᱚᱱᱟ ᱠᱚ ᱪᱤᱱᱛᱟᱹ ᱵᱷᱟᱵᱽᱱᱟᱭᱟ ᱡᱮ ᱥᱮ ᱡᱟᱦᱟᱸᱴᱷᱮᱡ ᱚᱱᱮ ᱥᱚᱝᱜᱚᱴᱷᱚᱱ ᱵᱮᱥᱤ ᱛᱟᱦᱮᱱ ᱛᱟᱭᱟ, ᱚᱱᱟ ᱥᱚᱝᱜᱚᱴᱷᱚᱱ ᱚᱸᱰᱮ ᱚᱱᱟ ᱵᱳᱨᱰ ᱨᱮ ᱪᱤᱴᱷᱤ ᱠᱟᱛᱮᱫ, ᱚᱱᱟ ᱚᱸᱰᱮᱱᱤᱡ ᱯᱨᱮᱥᱤᱰᱮᱱᱴ ᱩᱱᱤ ᱪᱤᱴᱷᱤ ᱠᱟᱛᱮᱫ ᱚᱱᱟᱭ ᱞᱟᱹᱭᱟ ᱡᱮ ᱵᱟᱝᱢᱟ ᱤᱧ ᱱᱚᱰᱮ ᱱᱚᱝᱠᱟ ᱞᱮᱠᱷᱟᱱ ᱱᱟᱯᱟᱭ ᱦᱩᱭᱩᱜᱼᱟ, ᱛᱟᱦᱚᱞᱮ ᱠᱷᱟᱱ ᱚᱱᱟ ᱞᱟᱹᱜᱤᱫ ᱠᱤᱪᱷᱩ ᱴᱟᱠᱟ ᱩᱱᱤ ᱮᱭ West Bengal Tribal Development Board ᱵᱚᱨᱟᱫᱽᱫᱚᱭ ᱮᱢᱟᱭᱟ᱾ ᱟᱨ ᱚᱱᱟ ᱵᱚᱨᱟᱫᱽᱫᱚ ᱴᱟᱠᱟ ᱛᱮ ᱩᱱᱤ ᱚᱱᱟᱭ ᱠᱟᱹᱢᱤᱭᱟ᱾ ᱟᱨ ᱱᱚᱜᱼᱚ ᱱᱚᱝᱠᱟᱱ ᱢᱟᱱᱮ ᱡᱚᱛᱚ ᱞᱮᱠᱟᱱᱟᱜ ᱠᱟᱹᱢᱤ ᱜᱮ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱫᱚᱭ ᱠᱟᱹᱢᱤ ᱫᱟᱲᱮᱭᱟᱜᱼᱟ᱾ ᱢᱮᱱᱛᱮ ᱦᱩᱭᱩᱜ ᱠᱟᱱᱟ, ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱫᱚ ᱢᱟᱱᱮ ᱢᱤᱫᱴᱮᱱ ᱩᱭᱤᱝᱥ ᱫᱚ ᱵᱟᱹᱱᱩᱜ ᱛᱟᱭᱟ, ᱱᱩᱭ ᱫᱚ ᱟᱹᱫᱤᱵᱟᱹᱥᱤ ᱦᱚᱲ ᱠᱚᱣᱟᱜ ᱥᱟᱱᱟᱢ ᱞᱮᱠᱟᱱᱟᱜ ᱜᱮᱭ ᱠᱟᱹᱢᱤᱭᱟ᱾ ᱢᱟᱱᱮ ᱛᱟᱯᱟᱢ ᱠᱟᱹᱯᱷᱟᱹᱨᱤ, ᱨᱟᱯᱟᱡ ᱨᱮᱯᱮᱡ, ᱡᱟ ᱠᱤᱪᱷᱩ ᱦᱮᱱᱟᱜᱼᱟ, ᱥᱟᱱᱟᱢ ᱨᱮᱜᱮ ᱩᱱᱤ ᱫᱚᱭ ᱥᱩᱨᱩᱜᱼᱟᱭ, ᱡᱟᱛᱮ ᱟᱹᱫᱤᱵᱟᱹᱥᱤ ᱦᱚᱲ ᱠᱚ ᱚᱱᱠᱟᱱ ᱮᱴᱠᱮᱴᱚᱬᱮ ᱨᱮ ᱟᱞᱚ ᱠᱚ ᱧᱩᱨᱩᱜ ᱢᱟ, ᱟᱨ ᱟᱹᱫᱤᱵᱟᱹᱥᱤ ᱦᱚᱲ ᱠᱚ ᱡᱟᱛᱮ ᱱᱟᱭ ᱱᱟᱯᱟᱭ ᱛᱮᱠᱚ ᱵᱟᱧᱪᱟᱣ ᱛᱟᱦᱮᱱᱟ᱾ ᱚᱵᱷᱟᱵᱽ ᱚᱱᱚᱴᱚᱱ ᱠᱚ ᱟᱹᱫᱤᱵᱟᱹᱥᱤ ᱠᱚᱣᱟᱜ ᱪᱮᱫ ᱦᱩᱭᱩᱜ ᱠᱟᱱᱟ, ᱚᱱᱟ ᱵᱳᱨᱰ ᱨᱮ ᱞᱟᱹᱭ ᱞᱟᱹᱜᱤᱫ᱾ ᱚᱱᱮ ᱱᱚᱣᱟ ᱵᱳᱨᱰ ᱨᱮ ᱵᱟᱠᱚ ᱟᱸᱡᱚᱢᱟ, ᱪᱮᱛᱟᱱ ᱨᱮ ᱟᱵᱚ ᱪᱮᱫ ᱠᱚ ᱢᱮᱛᱟᱜ ᱠᱟᱱᱟ, ᱵᱳᱨᱰ ᱢᱮᱱᱟᱜᱼᱟ, ᱢᱮᱱᱛᱮ ᱦᱩᱭᱩᱜ ᱠᱟᱱᱟ ᱫᱤᱞᱞᱤ ᱵᱳᱨᱰ ᱦᱮᱱᱟᱜᱼᱟ, ᱚᱸᱰᱮ ᱚᱱᱟ ᱟᱹᱫᱤᱵᱟᱹᱥᱤ ᱦᱚᱲ ᱠᱚᱣᱟᱜ ᱨᱮᱸᱜᱮᱡ ᱛᱮᱛᱟᱝ ᱯᱳᱸᱣᱪᱷᱟᱣ ᱦᱩᱭᱩᱜᱼᱟ᱾ ᱱᱚᱜᱼᱚ ᱱᱚᱣᱟ ᱜᱮ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱨᱮᱱᱟᱜ ᱡᱚᱛᱚ ᱠᱷᱚᱱ ᱢᱟᱨᱟᱝ ᱠᱟᱹᱢᱤ᱾ ᱚᱠᱟ ᱴᱷᱮᱱ ᱥᱤᱠᱠᱷᱟ ᱫᱤᱠᱠᱷᱟ ᱛᱮ ᱟᱹᱫᱤᱵᱟᱹᱥᱤ ᱦᱚᱲ ᱠᱚ ᱵᱟᱠᱚ ᱞᱟᱦᱟᱜ ᱠᱟᱱᱟ, ᱪᱮᱫᱟᱜ ᱵᱟᱠᱚ ᱞᱟᱦᱟᱜ ᱠᱟᱱᱟ, ᱱᱚᱜᱼᱚ ᱱᱚᱣᱟ ᱡᱟᱭᱜᱟ ᱵᱳᱨᱰ ᱨᱮ ᱵᱟᱲᱟᱭ ᱦᱚᱪᱚ ᱞᱟᱜᱟᱜᱼᱟ᱾ ᱟᱨ ᱪᱮᱫ ᱠᱚ ᱢᱮᱛᱟᱜ ᱠᱟᱱᱟ, ᱚᱸᱰᱮ ᱚᱱᱟ ᱠᱷᱚᱱ ᱡᱟᱦᱟᱸ ᱛᱤᱱᱟᱹᱜ ᱜᱟᱱ, ᱡᱟᱦᱟᱸ ᱩᱰᱟᱹᱝ ᱜᱟᱱ ᱧᱟᱢᱚᱜ ᱫᱚ, ᱢᱮᱱᱛᱮ ᱦᱩᱭᱩᱜ ᱠᱟᱱᱟ ᱥᱟᱦᱟᱡᱽᱡᱚ, ᱜᱚᱵᱷᱢᱮᱱᱴ ᱯᱟᱦᱴᱟ ᱠᱷᱚᱱ ᱥᱟᱦᱟᱡᱽᱡᱚ ᱧᱟᱢᱚᱜ ᱫᱚ, ᱢᱟᱱᱮ ᱵᱳᱨᱰ ᱯᱟᱦᱴᱟ ᱠᱷᱚᱱ ᱡᱟᱦᱟᱸ ᱥᱟᱦᱟᱡᱽᱡᱚ ᱧᱟᱢᱚᱜ ᱫᱚ, ᱚᱱᱟᱛᱮ ᱚᱸᱰᱮ ᱠᱟᱹᱢᱤ ᱯᱩᱨᱟᱹᱣ ᱥᱮ ᱚᱱᱟ ᱠᱟᱹᱢᱤ ᱥᱟᱹᱠᱤᱞ ᱨᱮᱱᱟᱜ ᱜᱮ ᱠᱟᱹᱢᱤ ᱦᱩᱭᱩᱜ ᱠᱟᱱ ᱛᱟᱭᱟ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱟᱜ᱾ ᱟᱪᱪᱷᱟ ᱜᱚᱢᱠᱮ, ᱟᱨ ᱢᱤᱫ ᱠᱩᱠᱞᱤ, ᱱᱚᱜᱼᱚᱭ ᱡᱟᱦᱟᱸ ᱱᱚᱣᱟ ᱥᱚᱝᱜᱚᱴᱷᱚᱱ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ, ᱱᱚᱣᱟ ᱫᱚ ᱛᱤᱥᱚᱜ ᱵᱮᱨᱮᱫ ᱞᱮᱱᱟ? ᱱᱚᱣᱟ ᱫᱚ ᱟᱹᱰᱤ ᱥᱮᱫᱟᱭ ᱨᱮ ᱵᱮᱨᱮᱫ ᱟᱠᱟᱱᱟ, ᱢᱟᱱᱮ ᱱᱚᱣᱟ ᱵᱮᱨᱮᱫ ᱟᱠᱟᱫᱟᱭ ᱠᱟᱨᱛᱤᱠ ᱳᱨᱟᱝ, ᱩᱱ ᱚᱠᱛᱚᱭ ᱛᱟᱦᱮᱸ ᱠᱟᱱᱟ ᱠᱟᱨᱛᱤᱠ ᱳᱨᱟᱝ 1962 ᱥᱟᱞ ᱨᱮ ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ᱾ ᱚᱸᱰᱮ ᱫᱚ ᱜᱚᱵᱷᱢᱮᱱᱴ ᱨᱮᱡᱤᱥᱴᱟᱨ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ 1962 ᱥᱟᱞ ᱨᱮ, ᱠᱤᱱᱛᱩ ᱚᱱᱟ 1962 ᱥᱟᱞ ᱛᱟᱭᱚᱢ ᱠᱷᱚᱱ ᱚᱱᱟ ᱫᱚ ᱳᱞᱰ ᱨᱮᱡᱤᱥᱴᱟᱨ, ᱚᱱᱟ ᱜᱚᱵᱷᱢᱮᱱᱴ ᱯᱟᱦᱴᱟ ᱠᱷᱚᱱ, ᱟᱨ ᱚᱱᱟ ᱯᱚᱨᱮ 1967-68 ᱥᱟᱞ ᱨᱮ ᱟᱨ ᱢᱤᱫ ᱫᱷᱟᱣ ᱱᱚᱣᱟ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱱᱟᱣᱟ ᱵᱷᱟᱵᱽᱛᱮ ᱨᱮᱡᱤᱥᱴᱟᱨ ᱠᱟᱛᱮᱫ ᱵᱷᱟᱨᱚᱛ ᱫᱤᱥᱚᱢ ᱨᱮᱱᱟᱜ ᱯᱨᱚᱛᱛᱮᱠᱴᱤ ᱡᱟᱭᱜᱟ ᱨᱮ ᱡᱟᱦᱟᱸ ᱠᱚᱨᱮ ᱴᱨᱟᱭᱵᱮᱞ ᱦᱮᱱᱟᱜ ᱟᱠᱟᱫ ᱠᱚᱣᱟ, ᱱᱚᱜᱼᱚ ᱱᱚᱣᱟ ᱡᱟᱭᱜᱟ ᱨᱮ ᱟᱭᱟᱜ ᱡᱟᱦᱟᱸ ᱜᱚᱵᱷᱢᱮᱱᱴ ᱯᱟᱦᱴᱟ ᱠᱷᱚᱱ, ᱵᱷᱟᱨᱚᱛ ᱥᱚᱨᱠᱟᱨ ᱟᱨ ᱯᱟᱦᱴᱟ ᱠᱷᱚᱱ ᱡᱟ ᱦᱩᱱᱟᱹᱜ ᱟᱭᱟᱜ ᱦᱩᱰᱤᱧ ᱢᱟᱱᱮ ᱵᱟᱠᱷᱨᱟ ᱠᱟᱱ ᱛᱟᱭᱟ, ᱱᱚᱜᱼᱚ ᱱᱚᱣᱟ ᱵᱟᱠᱷᱨᱟ ᱚᱱᱟᱨᱮ ᱯᱷᱟᱱᱰᱤᱝ ᱦᱩᱭᱩᱜᱼᱟ, ᱢᱟᱱᱮ ᱯᱷᱟᱱᱰᱤᱝᱚᱜᱼᱟ ᱥᱮ ᱧᱟᱢᱚᱜᱼᱟ᱾ ᱟᱨ ᱚᱱᱟ ᱠᱟᱛᱮᱫ ᱟᱯᱚᱱ ᱟᱯᱚᱱ ᱥᱴᱮᱴ ᱨᱮ, ᱟᱯᱚᱱ ᱟᱯᱚᱱ ᱥᱴᱮᱴ ᱨᱮ ᱟᱹᱫᱤᱵᱟᱹᱥᱤ ᱠᱚᱣᱟᱜ ᱵᱷᱟᱹᱞᱟᱹᱭ ᱠᱚ ᱠᱟᱹᱢᱤᱭᱟ, ᱥᱮ ᱟᱹᱫᱤᱵᱟᱹᱥᱤ ᱠᱚᱣᱟᱜ ᱩᱱᱱᱚᱭᱚᱱ ᱞᱟᱹᱜᱤᱫ ᱠᱚ ᱠᱟᱹᱢᱤᱭᱟ᱾ ᱫᱤᱥᱚᱢ ᱵᱟᱲ ᱟᱠᱟᱱ ᱢᱳᱨ ᱡᱚᱝᱜᱚᱞᱯᱩᱨ ᱟᱹᱛᱩ ᱫᱷᱟᱹᱨᱛᱤ ᱡᱟᱠᱟᱛ ᱨᱮᱱ ᱦᱚᱲ ᱵᱟᱲᱟᱭᱟᱠᱚ, ᱯᱟᱢᱯᱞᱮᱴ ᱟᱫᱷᱟᱨ ᱛᱮ ᱧᱮᱞ ᱟᱠᱟᱫᱟ ᱠᱚ ᱡᱮ ᱚᱸᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱥᱮᱴᱮᱨ ᱛᱟᱦᱮᱸ ᱠᱟᱱᱟ᱾ ᱛᱚ ᱱᱚᱣᱟ ᱠᱟᱛᱷᱟ ᱞᱮᱠᱟᱛᱮ ᱟᱵᱮᱱ ᱯᱩᱨᱩᱞᱤᱭᱟᱹ ᱡᱮᱞᱟ ᱯᱨᱮᱥᱤᱰᱮᱱᱴ ᱢᱳᱨ ᱡᱚᱝᱜᱚᱞᱯᱩᱨ ᱟᱹᱛᱩ ᱨᱮᱱᱟᱜ ᱜᱷᱚᱴᱚᱱ ᱟᱹᱰᱤ ᱱᱟᱯᱟᱭ ᱠᱷᱟᱴᱚ ᱢᱟᱪᱷᱟᱛᱮ ᱯᱩᱥᱴᱟᱹ ᱥᱟᱺᱦᱤᱡ ᱵᱮᱱ ᱞᱟᱹᱭ ᱥᱚᱫᱚᱨᱟᱫ ᱞᱮᱭᱟ᱾ ᱱᱚᱣᱟ ᱞᱟᱹᱜᱤᱫ ᱟᱵᱮᱱ ᱱᱚᱣᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ ᱞᱮ ᱪᱟᱞ ᱟᱵᱮᱱ ᱠᱟᱱᱟ᱾ ᱦᱳᱭ, ᱟᱯᱮ ᱪᱮᱱᱮᱞ ᱦᱚᱸ, ᱥᱟᱶᱛᱟ ᱮᱵᱷᱮᱱ ᱤᱭᱩᱴᱩᱵᱽ ᱪᱮᱱᱮᱞ ᱟᱨ ᱥᱟᱹᱜᱩᱱ ᱠᱩᱠᱢᱩ ᱤᱭᱩᱴᱩᱵᱽ ᱪᱮᱱᱮᱞ, ᱵᱟᱱᱟᱨ ᱪᱮᱱᱮᱞ ᱠᱤᱱ ᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱡᱮ ᱟᱯᱮ ᱥᱟᱶᱛᱮ ᱤᱧᱟᱹᱜ ᱧᱟᱯᱟᱢ ᱦᱩᱭᱱᱟ ᱥᱮ ᱟᱯᱮ ᱤᱧ ᱥᱟᱶᱛᱮ ᱯᱮ ᱦᱮᱡ ᱞᱮᱱᱟ᱾ ᱤᱧ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱯᱩᱨᱩᱞᱤᱭᱟᱹ ᱡᱮᱞᱟ ᱮᱰᱦᱚᱠ ᱯᱨᱮᱥᱤᱰᱮᱱᱴ ᱞᱮᱠᱟᱛᱮ ᱢᱤᱱᱟᱹᱧ ᱫᱚ, ᱚᱱᱟ ᱠᱷᱟᱹᱛᱤᱨ ᱤᱧ ᱯᱟᱦᱴᱟ ᱠᱷᱚᱱ ᱦᱚᱸ, ᱯᱩᱨᱩᱞᱤᱭᱟᱹ ᱡᱮᱞᱟ ᱯᱟᱦᱴᱟ ᱠᱷᱚᱱ ᱦᱚᱸ ᱟᱯᱮ ᱠᱚ ᱟᱹᱰᱤ ᱟᱹᱰᱤ ᱥᱟᱨᱦᱟᱣ ᱟᱨ ᱚᱱᱟ ᱥᱟᱶᱛᱮ ᱢᱟ ᱢᱟᱱᱚᱛ ᱡᱚᱦᱟᱨ ᱡᱚᱛᱚ᱾